ᱫᱟᱜ ᱵᱟᱥᱟᱝ ᱵᱮᱨ᱾ ᱜᱩᱯᱤ ᱠᱚ ᱢᱤᱦᱩ ᱢᱮᱨᱚᱢ ᱚᱲᱟᱜ ᱢᱚᱦᱰᱟ ᱠᱚ ᱞᱟᱜᱟᱭᱮᱫ ᱠᱚᱣᱟ᱾ ᱪᱮᱬᱮ ᱪᱩᱯᱲᱤ ᱦᱚᱸ ᱟᱯᱟᱱ ᱟᱹᱯᱤᱱ ᱰᱮᱨᱟ ᱛᱮᱠᱚ ᱨᱩᱣᱟᱹᱲᱚᱜ ᱠᱟᱱᱟ᱾ ᱰᱟᱦᱟᱨ ᱪᱟᱝᱜᱽᱲᱟ ᱟᱠᱟᱱ ᱠᱩᱞᱦᱤ ᱢᱩᱪᱟᱹᱫ ᱫᱟᱲᱟᱝ ᱨᱟᱠᱟᱵ ᱫᱚᱵᱟᱴᱤ ᱴᱷᱮᱱ ᱜᱮ ᱩᱱᱠᱤᱱᱟᱜ ᱧᱟᱯᱟᱢ᱾ ᱥᱟᱫᱽᱨᱤ ᱞᱟᱠᱲᱟ ᱢᱳᱲ ᱨᱮ ᱦᱳᱲᱳᱭ ᱤᱫᱤᱭᱮᱫᱟ ᱢᱮᱥᱤᱱ ᱛᱮ ᱞᱟᱹᱦᱩᱫ ᱦᱚᱪᱚᱭ ᱞᱟᱹᱜᱤᱫ᱾ ᱪᱟᱣᱞᱮ ᱠᱟᱛᱮ ᱦᱟᱠᱚ ᱯᱷᱟᱠᱚᱭ ᱨᱩᱣᱟᱹᱲ ᱠᱟᱱᱟ᱾ ᱫᱷᱚᱱᱩ ᱦᱚᱸ ᱦᱟᱱᱟᱨᱤ ᱫᱚᱠᱟᱱ ᱠᱷᱚᱱ ᱥᱚᱭᱫᱟ ᱠᱟᱛᱮ ᱚᱲᱟᱜ ᱮ ᱨᱩᱣᱟᱹᱲ ᱠᱟᱱᱟ᱾ ᱫᱟᱲᱟᱝ ᱨᱟᱠᱟᱵ ᱫᱚᱵᱟᱴᱤ ᱴᱷᱮᱱ ᱜᱮ ᱩᱱᱠᱤᱱᱟᱜ ᱧᱟᱯᱟᱢ᱾ ᱛᱟᱞᱟ ᱢᱟᱹᱭ ᱥᱮ ᱚᱠᱚᱭ? ᱵᱮᱡᱟᱭ ᱵᱟᱢ ᱩᱨᱩᱢᱤᱧ ᱠᱟᱱᱛᱮ? ᱵᱟᱝ, ᱢᱟᱱᱮ ᱯᱟᱱ ᱥᱟᱠᱟᱢ ᱥᱟᱹᱲᱤᱢ ᱵᱟᱸᱫᱮ ᱟᱠᱟᱫᱟ ᱛᱚ, ᱟᱹᱰᱤ ᱪᱷᱟᱸᱴᱮᱢ ᱧᱮᱞᱚᱜ ᱠᱟᱱᱟ᱾ ᱤᱧ ᱫᱩᱧ ᱢᱮᱱ ᱮᱫᱟ ᱩᱱᱤ ᱠᱟᱱᱟᱭ ᱥᱮ ᱵᱟᱝ᱾ ᱢᱮᱱ, ᱩᱱᱟᱹᱜ ᱫᱚ ᱟᱞᱚᱢ ᱯᱮᱸᱜᱷᱟᱜᱼᱟ᱾ ᱢᱟᱭᱨᱤ, ᱯᱮᱸᱜᱷᱟ ᱫᱚ ᱵᱟᱝ, ᱥᱟᱹᱨᱤ ᱠᱟᱛᱷᱟ ᱜᱤᱧ ᱢᱮᱱ ᱮᱫᱟ᱾ ᱟᱫᱚ ᱪᱮᱫ ᱫᱚᱢ ᱫᱤᱯᱤᱞ ᱟᱹᱜᱩᱭᱮᱫᱟ? ᱡᱚᱢᱟᱜ᱾ ᱡᱚᱢᱟᱜ? ᱦᱳᱭ, ᱱᱮᱵᱮᱫᱟᱨ ᱛᱚ ᱟᱛᱳ ᱚᱲᱟᱜ ᱨᱮ ᱰᱷᱤᱝᱠᱤ ᱦᱚᱸ ᱵᱟᱹᱱᱩᱜᱼᱟ᱾ ᱱᱤᱱ ᱦᱩᱰᱤᱧ ᱦᱳᱲᱳ ᱞᱟᱹᱜᱤᱫ ᱦᱚᱸ ᱢᱮᱥᱤᱱ ᱨᱮ ᱞᱟᱹᱦᱩᱫ ᱦᱚᱪᱚ ᱠᱚᱢ᱾ ᱢᱮᱱᱮᱫᱟᱹᱧ, ᱤᱧ ᱵᱟᱵᱟ ᱚᱲᱟᱜ ᱦᱚᱲ ᱮᱠᱞᱟ ᱚᱲᱟᱜ ᱨᱮᱜᱮᱭ ᱛᱟᱦᱮᱱᱟ, ᱦᱟᱲᱟᱢ ᱜᱮᱭᱟᱭ, ᱚᱱᱟᱛᱤᱧ ᱞᱟᱹᱦᱩᱫ ᱟᱹᱜᱩᱣᱟᱭ ᱠᱟᱱᱟ᱾ ᱟᱨ ᱟᱢ ᱫᱚ? ᱤᱧ ᱫᱚ ᱱᱤᱛ ᱢᱤᱱᱟᱹᱧ ᱠᱷᱟᱱ ᱫᱷᱤᱱᱟᱹᱝ ᱜᱮ ᱞᱟᱛᱟᱨ ᱫᱤᱥᱚᱢ᱾ ᱞᱟᱛᱟᱨ ᱫᱤᱥᱚᱢ? ᱵᱟᱝ, ᱵᱟᱝ, ᱞᱟᱛᱟᱨ ᱫᱤᱥᱚᱢ ᱢᱟᱱᱮ ᱱᱟᱢᱟᱞ ᱫᱤᱥᱚᱢ᱾ ᱚᱱᱟ ᱜᱮ ᱢᱮᱱ ᱢᱮ, ᱟᱹᱰᱤ ᱟᱸᱴᱮᱢ ᱵᱷᱟᱵᱽᱱᱟ ᱦᱚᱪᱚ ᱠᱤᱫᱤᱧᱟ᱾ ᱟᱢ ᱫᱚ ᱪᱮᱫ ᱡᱟᱝ ᱦᱟᱞᱟᱝ ᱮᱢ ᱵᱷᱟᱵᱽᱱᱟᱜ ᱠᱟᱱᱟ? ᱪᱮᱫ ᱡᱟᱝ ᱦᱟᱞᱟᱝ ᱠᱟᱛᱷᱟ ᱨᱮ ᱟᱹᱰᱤ ᱢᱚᱡᱽ ᱜᱮᱭ ᱵᱩᱡᱽ ᱠᱮᱫᱟ ᱫᱷᱚᱱᱩ᱾ ᱯᱟᱞᱮᱱ ᱚᱱᱟ ᱨᱮᱱᱟᱜ ᱢᱮᱨᱟ ᱫᱚ ᱡᱩᱫᱟᱹ ᱜᱮᱭᱟ᱾ ᱠᱷᱟᱱ ᱢᱚᱪᱟ ᱢᱮᱥᱠᱚᱡ ᱠᱟᱛᱮ ᱟᱡ ᱜᱮᱭ ᱢᱮᱱ ᱨᱩᱣᱟᱹᱲ ᱠᱮᱫᱟ, ᱵᱷᱟᱵᱽᱱᱟ ᱵᱟᱠᱷᱟᱱᱤᱧ? ᱩᱯᱨᱩᱢ ᱦᱚᱲ ᱡᱟᱦᱟᱸᱭ ᱠᱚ ᱞᱟᱛᱟᱨ ᱫᱤᱥᱚᱢ ᱞᱮᱱᱠᱷᱟᱱ ᱟᱫᱚ ᱵᱟᱢ ᱵᱷᱟᱵᱽᱱᱟᱜ ᱛᱮ? ᱟᱪᱪᱷᱟ, ᱛᱤᱱ ᱜᱷᱟᱹᱲᱤᱡ ᱫᱚᱢ ᱫᱤᱯᱤᱞ ᱠᱟᱜᱼᱟ? ᱫᱚᱦᱚᱭ ᱢᱮᱥᱮ, ᱡᱤᱨᱟᱹᱣ ᱞᱮᱱ ᱢᱮ᱾ ᱵᱟᱝ ᱵᱷᱟᱹᱭ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ᱾ ᱮᱱᱟᱝ ᱥᱮᱛᱟᱜ ᱨᱮ ᱦᱟᱛᱚᱢ ᱛᱟᱠᱚ ᱴᱷᱮᱱ ᱵᱟᱵᱟᱭ ᱥᱮᱱ ᱟᱠᱟᱱᱟ᱾ ᱵᱟᱝ ᱱᱟᱦᱟᱜ ᱮ ᱨᱩᱣᱟᱹᱲ ᱟᱠᱟᱱ ᱠᱷᱟᱱ ᱰᱟᱝᱨᱤ ᱢᱮᱨᱚᱢ ᱚᱠᱚᱭᱮ ᱛᱚᱞ ᱠᱚᱣᱟ? ᱥᱟᱨᱫᱤ ᱥᱩᱨᱛᱤᱭ ᱦᱮᱡ ᱮᱱᱟ᱾ ᱫᱤᱯᱤᱞᱮ ᱟᱬᱜᱚ ᱜᱚᱲᱚᱣᱟᱭ ᱞᱟᱹᱜᱤᱫ ᱛᱤᱭᱮ ᱞᱟᱦᱟ ᱠᱮᱜᱼᱟ᱾ ᱥᱟᱫᱽᱨᱤ ᱢᱮᱱ ᱜᱚᱫ ᱠᱮᱫᱟ, "ᱟᱬᱜᱚ ᱫᱟᱲᱮᱭᱟᱜ ᱜᱤᱭᱟᱹᱧ᱾" ᱞᱟᱡᱟᱣ ᱮᱱᱟᱭ ᱫᱷᱚᱱᱩ᱾ ᱮᱱᱦᱚᱸᱭ ᱢᱮᱱ ᱠᱮᱫᱟ, "ᱮ ᱛᱟᱞᱟ ᱢᱟᱹᱭ, ᱪᱮᱫ ᱠᱟᱛᱷᱟ? ᱞᱟᱹᱭ ᱢᱮ᱾" ᱫᱩᱲᱩᱵ ᱢᱮᱥᱮ᱾" ᱥᱟᱫᱽᱨᱤ ᱦᱚᱸᱭ ᱫᱩᱲᱩᱵ ᱮᱱᱟ᱾ ᱫᱷᱩᱱᱩᱣᱟᱜ ᱠᱚᱲᱟᱢ ᱦᱚᱸ ᱫᱷᱟᱭ ᱫᱷᱟᱭᱚᱜ ᱠᱟᱱ ᱛᱟᱭᱟ᱾ ᱞᱚᱞᱚ ᱜᱮᱭ ᱥᱟᱦᱮᱫ ᱮᱫᱟ᱾ ᱥᱟᱫᱽᱨᱤ ᱜᱮᱭ ᱮᱦᱚᱵ ᱜᱚᱫ ᱠᱮᱫᱟ, "ᱢᱟ, ᱞᱟᱹᱭᱮᱫ ᱫᱚᱢ, ᱞᱟᱹᱭ ᱢᱮ᱾" "ᱢᱮᱱᱮᱫ ᱛᱟᱦᱮᱸ ᱤᱧ, ᱱᱤᱭᱟᱹ ᱫᱷᱟᱣ ᱦᱚᱸ ᱱᱟᱢᱟᱞᱮᱢ ᱪᱟᱞᱟᱜᱼᱟ? ᱵᱟᱢ ᱥᱮᱱ ᱞᱮᱱᱠᱷᱟᱱ ᱡᱚᱢᱟᱜ ᱩᱠᱩᱨ? ᱱᱚᱛᱮ ᱨᱮᱢᱟ ᱠᱟᱹᱢᱤ ᱵᱟᱹᱱᱩᱜᱼᱟ᱾ ᱢᱤᱫ ᱵᱟᱨ ᱫᱤᱱ ᱵᱟᱝᱠᱷᱟᱱ ᱵᱟᱡᱟᱨ ᱨᱮ ᱤᱴᱟᱹ ᱵᱷᱟᱴᱟ ᱨᱮᱢ ᱠᱟᱹᱢᱤ ᱠᱮᱭᱟ, ᱢᱮᱱᱠᱷᱟᱱ ᱚᱱᱟ ᱛᱟᱭᱚᱢ ᱱᱟᱢᱟᱞ ᱨᱮᱫᱚ ᱫᱟᱲᱮ ᱠᱷᱟᱴᱟᱣ ᱫᱟᱲᱮᱭᱟᱜ ᱠᱷᱟᱱ ᱜᱮ ᱞᱟᱡ ᱟᱹᱥᱩᱞ ᱨᱮᱱᱟᱜ ᱟᱱᱟᱴ ᱫᱚ ᱵᱟᱝ ᱦᱩᱭᱩᱜᱼᱟ᱾" ᱫᱷᱩᱱᱩᱭ ᱛᱷᱤᱨ ᱮᱱᱟ᱾ ᱩᱭᱦᱟᱹᱨ ᱠᱮᱫᱟᱭ, ᱥᱟᱹᱨᱤ ᱜᱮᱛᱚ, ᱱᱟᱢᱟᱞᱤᱭᱟᱹ ᱦᱚᱲ ᱫᱚ ᱱᱟᱯᱟᱭ ᱜᱮ ᱢᱮᱱᱟᱜ ᱠᱚᱣᱟ᱾ ᱪᱟᱞᱟᱜ ᱠᱟᱱᱟ ᱠᱚ, ᱠᱟᱹᱢᱤᱭᱮᱫᱟ ᱠᱚ ᱟᱨ ᱠᱚ ᱡᱚᱢᱮᱫᱟ᱾ ᱱᱟᱢᱟᱞ ᱨᱮᱫᱚ 12 ᱪᱟᱸᱫᱚ ᱜᱮ ᱠᱟᱹᱢᱤ, ᱦᱮᱥᱮᱡ ᱥᱮᱠᱮᱡ ᱨᱮ ᱥᱮᱨᱮᱧ ᱥᱮᱨᱮᱧ ᱛᱮᱠᱚ ᱪᱟᱞᱟᱜᱼᱟ᱾ ᱟᱨᱦᱚᱸ ᱫᱤᱥᱚᱢ ᱠᱟᱹᱢᱤ ᱠᱟᱛᱮ ᱠᱚ ᱨᱩᱣᱟᱹᱲ ᱦᱤᱡᱩᱜᱼᱟ᱾ ᱛᱩᱢᱫᱟᱜ, ᱴᱟᱢᱟᱠ, ᱛᱤᱨᱭᱳ, ᱵᱟᱱᱟᱢ ᱧᱚᱦᱚᱲ ᱧᱚᱦᱚᱲ᱾ ᱢᱮᱱᱠᱷᱟᱱ ᱪᱮᱫ ᱡᱟᱞᱟ, ᱨᱮᱸᱜᱮᱡ ᱫᱤᱥᱚᱢ ᱨᱮ ᱠᱟᱹᱢᱤ ᱵᱟᱹᱱᱩᱜᱼᱟ᱾ ᱨᱮᱸᱜᱮᱡ ᱢᱤᱫ ᱜᱷᱟᱹᱲᱤ ᱥᱟᱦᱟᱭ ᱞᱟᱹᱜᱤᱫ ᱫᱚ ᱱᱟᱢᱟᱞ ᱜᱮ ᱥᱚᱡᱷᱮ ᱦᱚᱨ ᱠᱟᱱᱟ᱾ ᱟᱨ ᱫᱷᱟᱹᱱᱩ ᱠᱷᱟᱱ ᱥᱮᱛᱟᱜ ᱠᱷᱚᱱ ᱥᱤᱸᱜᱟᱹᱲ ᱦᱟᱹᱵᱤᱡ ᱮ ᱠᱷᱟᱴᱟᱜ ᱠᱟᱱ ᱨᱮᱦᱚᱸ ᱵᱟᱨ ᱵᱮᱲᱟ ᱡᱚᱢᱟᱜ ᱞᱟᱹᱜᱤᱫ ᱛᱷᱚᱨᱟ ᱛᱷᱩᱨ᱾ "ᱵᱟᱝ ᱵᱷᱟᱹᱭ, ᱵᱮᱲᱟᱭ ᱰᱩᱵᱩᱡ ᱮᱱᱟ, ᱢᱟ ᱫᱤᱯᱤᱞᱟᱹᱧ ᱢᱮ," ᱢᱮᱱ ᱠᱟᱛᱮ ᱥᱟᱨᱫᱤ ᱫᱚ ᱱᱟᱥᱮᱱᱟᱜ ᱫᱷᱩᱱᱩᱭ ᱛᱟᱹᱠᱤᱡ ᱠᱮᱫᱮᱭᱟ᱾ ᱥᱟᱹᱨᱤ ᱜᱮᱛᱚ, ᱢᱤᱫ ᱜᱷᱟᱹᱲᱤᱡ ᱛᱮ ᱵᱮᱲᱟᱭ ᱟᱬᱜᱚᱭᱮᱱᱟ᱾ ᱥᱟᱢᱟᱝ ᱥᱟᱢᱟᱝ ᱠᱤᱱ ᱛᱤᱸᱜᱩ ᱟᱠᱟᱱᱟ᱾ ᱵᱟᱱᱟ ᱦᱚᱲ ᱛᱮ ᱪᱟᱣᱞᱮ ᱵᱚᱥᱛᱟ ᱠᱤᱱ ᱛᱩᱞ ᱨᱟᱠᱟᱵ ᱮᱫᱟ᱾ ᱦᱟᱢᱟᱞ ᱵᱟᱹᱱᱩᱜ ᱨᱮᱦᱚᱸ ᱫᱷᱩᱱᱩ ᱫᱚ ᱦᱟᱢᱟᱞ ᱞᱮᱠᱟᱱ ᱞᱮᱠᱟᱭ ᱛᱩᱞ ᱮᱫᱟ᱾ ᱢᱮᱫ ᱢᱮᱫ ᱨᱚᱯᱚᱜ ᱮᱱ ᱛᱟᱹᱠᱤᱱᱟ᱾ ᱫᱷᱩᱱᱩ ᱫᱚ ᱥᱚᱸᱫᱷᱟᱲ ᱵᱟᱦᱟ ᱨᱮᱱᱟᱜ ᱥᱚ ᱚᱴᱟᱝ ᱦᱮᱡ ᱟᱫᱮᱭᱟ᱾ ᱚᱱᱟ ᱥᱚᱸᱫᱷᱟᱲ ᱥᱚ ᱫᱚ ᱵᱟᱝ ᱫᱚ ᱥᱟᱫᱽᱨᱤᱭᱟᱜ ᱦᱚᱲᱢᱚ ᱠᱷᱚᱱ ᱚᱴᱟᱝ ᱮᱱᱟ, ᱵᱟᱝ ᱫᱚ ᱚᱱᱟ ᱥᱩᱨ ᱥᱩᱯᱩᱨ ᱡᱟᱦᱟᱱ ᱵᱟᱦᱟ ᱵᱟᱜᱽᱣᱟᱱ ᱢᱮᱱᱟᱜ᱾ ᱫᱷᱩᱱᱩ ᱵᱟᱭ ᱵᱩᱡᱽ ᱫᱟᱲᱮᱭᱟᱜ ᱠᱟᱱ ᱞᱮᱠᱟᱭ ᱱᱚᱠᱥᱟᱭᱮᱫᱟ᱾ ᱢᱤᱫ ᱥᱟᱛᱟᱦᱮᱫ ᱛᱮ ᱚᱱᱟ ᱥᱚ ᱢᱩ ᱛᱮᱭ ᱥᱩᱜᱽᱲᱟᱹᱣ ᱠᱷᱟᱹᱲ ᱠᱮᱫᱟ᱾ ᱦᱚᱲᱢᱚ ᱡᱤᱣᱤ ᱛᱤᱨᱯᱤᱫ ᱮᱱ ᱛᱟᱭ ᱞᱮᱠᱟᱭ ᱟᱴᱠᱟᱨ ᱠᱮᱫᱟ᱾ ᱢᱩᱞᱩᱡ ᱢᱩᱞᱩᱡ ᱮ ᱞᱟᱸᱫᱟ ᱠᱮᱫᱟ᱾ ᱥᱟᱫᱽᱨᱤ ᱦᱚᱸ ᱞᱟᱸᱫᱟ ᱞᱟᱸᱫᱟ ᱛᱮᱭ ᱢᱮᱱ ᱠᱮᱫᱟ, "ᱨᱟᱯᱟᱜ ᱞᱮᱢ ᱫᱚ, ᱨᱩᱦᱩᱢᱚᱜ ᱢᱮ᱾" ᱩᱠᱩᱨ, ᱮᱱᱛᱤᱧ ᱞᱚᱦᱚᱢᱚᱜ ᱠᱟᱱ᱾ ᱞᱚᱦᱚᱢ ᱞᱮᱱᱠᱷᱟᱱ ᱢᱟᱛᱚ ᱡᱚᱛᱮᱡ ᱵᱮᱥ ᱠᱚᱜ ᱜᱮ᱾ ᱜᱟᱯᱟ ᱪᱮᱫ ᱡᱚᱢ ᱦᱩᱭᱩᱜᱼᱟ, ᱱᱚᱣᱟ ᱩᱭᱦᱟᱹᱨ ᱠᱷᱚᱱ ᱯᱟᱨᱟᱝᱜᱚᱛ ᱧᱟᱢᱚᱜᱼᱟ᱾ ᱪᱷᱤ, ᱪᱷᱤ, ᱚᱱᱠᱟ ᱫᱚ ᱵᱟᱝ ᱠᱚ ᱢᱮᱱᱟ᱾ ᱥᱟᱹᱛᱤᱧ ᱢᱮᱱᱮᱫ ᱛᱮ, ᱚᱠᱚᱭ ᱵᱟᱭ ᱠᱷᱚᱡᱚᱜᱼᱟ ᱱᱚᱣᱟ ᱢᱚᱧᱪᱚᱯᱩᱨᱤ ᱨᱮ ᱦᱮᱥᱮᱡ ᱥᱮᱠᱮᱡ ᱛᱟᱦᱮᱸ ᱨᱮᱭᱟᱜ? ᱢᱮᱱᱠᱷᱟᱱ ᱟᱵᱚ ᱦᱚᱲ ᱦᱚᱯᱚᱱ ᱫᱚ ᱠᱟᱹᱢᱤ ᱡᱚᱦᱚᱲ, ᱜᱤᱫᱽᱨᱟᱹ ᱯᱤᱫᱽᱨᱟᱹ ᱴᱮᱣᱮᱧ ᱠᱟᱛᱮ, ᱚᱲᱟᱜ ᱫᱩᱣᱟᱹᱨ ᱥᱤᱧ ᱵᱟᱹᱜᱤ ᱠᱟᱛᱮ, ᱢᱤᱫ ᱵᱤᱛᱟᱹ ᱞᱟᱡ ᱟᱨ ᱥᱚᱛᱚᱜ ᱥᱩᱢᱩᱝ ᱡᱤᱣᱤ ᱞᱟᱹᱜᱤᱫ ᱜᱷᱟᱱᱮᱠ ᱱᱟᱢᱟᱞᱚᱜ ᱠᱟᱱ, ᱜᱷᱟᱱᱮ ᱟᱥᱟᱢ ᱨᱮᱭᱟᱜ ᱪᱟ ᱵᱟᱜᱟᱱ, ᱜᱷᱟᱱᱮ ᱫᱚ ᱵᱟᱡᱟᱨ ᱥᱟᱦᱟᱨ ᱨᱮᱭᱟᱜ ᱤᱴᱟᱹ ᱵᱷᱟᱴᱟ ᱠᱚᱨᱮ ᱥᱤᱸᱜᱤ ᱥᱤᱧ ᱥᱤᱸᱜᱤ ᱧᱤᱫᱟᱹ ᱵᱚ ᱠᱷᱟᱴᱟᱣᱚᱜ ᱠᱟᱱᱟ᱾ ᱴᱚᱲᱚᱜ ᱢᱮᱱᱛᱮ ᱡᱚᱨᱚᱭᱮᱱ ᱛᱟᱭᱟ ᱫᱷᱩᱱᱩᱣᱟᱜ ᱢᱮᱫ ᱫᱟᱜ, ᱥᱟᱫᱽᱨᱤᱭᱟᱜ ᱦᱚᱸ᱾ ᱛᱟᱲᱟᱢ ᱟᱠᱟᱫᱟ ᱠᱤᱱ ᱠᱩᱞᱦᱤ ᱢᱩᱪᱟᱹᱫ ᱰᱟᱦᱟᱨ ᱛᱮ ᱚᱲᱟᱜ ᱢᱚᱦᱰᱟ ᱞᱟᱦᱟ ᱛᱟᱭᱚᱢ᱾ ᱫᱷᱩᱱᱩ ᱫᱚ ᱟᱹᱰᱤ ᱛᱟᱭᱚᱢ ᱨᱮ ᱢᱮᱱᱟᱭᱟ᱾ ᱟᱛᱳ ᱦᱚᱲ ᱟᱞᱚ ᱠᱚ ᱵᱩᱡᱽ ᱫᱟᱲᱮᱭᱟᱜ ᱢᱟ, ᱱᱚᱣᱟ ᱫᱤᱥᱟᱹ ᱠᱟᱛᱮ ᱜᱮ ᱯᱷᱟᱨᱟᱠ ᱨᱮ ᱢᱮᱱᱟᱜ ᱠᱤᱱᱟ᱾ ᱦᱟᱱᱛᱮ ᱠᱟᱰᱟ ᱜᱩᱯᱤ ᱠᱚ ᱢᱩᱨᱞᱤ ᱚᱨᱚᱝ ᱚᱨᱚᱝ ᱠᱟᱰᱟ ᱠᱚ ᱞᱟᱜᱟ ᱟᱹᱜᱩᱭᱮᱫ ᱠᱚᱣᱟ ᱚᱲᱟᱜ ᱢᱚᱦᱰᱟ᱾ ᱢᱩᱨᱩᱞᱤ ᱨᱮᱭᱟᱜ ᱨᱟᱦᱟ ᱢᱚᱡᱽ ᱜᱮ ᱨᱟᱣᱟᱜ ᱠᱟᱱᱟ ᱢᱚᱱᱮ ᱨᱮ, ᱦᱚᱭ ᱨᱮ, ᱦᱟᱥᱟ ᱨᱮ᱾ ᱮᱱᱛᱮ ᱫᱤᱥᱟᱹ ᱦᱤᱡᱩᱜ ᱠᱟᱱᱟ ᱥᱮᱫᱟᱭ ᱵᱤᱫᱟᱹᱞ ᱨᱮᱭᱟᱜ ᱠᱟᱛᱷᱟ ᱠᱚ᱾ ᱠᱟᱛᱷᱟᱭ ᱟᱹᱰᱤ ᱦᱮᱥᱮᱡ ᱥᱮᱠᱮᱡ ᱡᱤᱭᱚᱱ ᱞᱟᱹᱣᱠᱟᱹ ᱠᱚ ᱠᱷᱮᱢᱟᱣᱮᱫ ᱛᱟᱦᱮᱸᱫ᱾ ᱨᱮᱸᱜᱮᱡ ᱢᱮᱱᱛᱮ ᱵᱟᱝ ᱠᱚ ᱵᱟᱰᱟᱭ ᱠᱟᱱ ᱛᱟᱦᱮᱸᱫ᱾ ᱠᱷᱮᱛ ᱵᱟᱹᱫᱽ ᱨᱮ ᱦᱳᱲᱳ ᱦᱮᱲᱮ ᱦᱚᱸ ᱫᱚᱢᱮ ᱦᱩᱭᱩᱜ ᱠᱟᱱ ᱛᱟᱦᱮᱸᱫ᱾ ᱟᱛᱳ ᱚᱲᱟᱜ ᱦᱚᱲ ᱦᱚᱸ ᱥᱩᱞᱩᱠ ᱠᱚ ᱛᱟᱦᱮᱸ ᱠᱟᱱᱟ᱾ ᱮᱢ ᱮᱯᱮᱢ ᱨᱮ ᱜᱚᱲᱚ ᱥᱚᱯᱚᱦᱚᱫ ᱛᱟᱦᱮᱸ ᱠᱟᱱᱟ᱾ ᱦᱤᱭᱟᱹ ᱠᱷᱟᱞᱟᱥ ᱨᱮᱦᱚᱸ ᱨᱟᱹᱥᱠᱟᱹ ᱨᱮᱠᱚ ᱛᱟᱦᱮᱱᱟ᱾ ᱦᱟᱴᱜᱮ ᱦᱟᱴᱵᱟᱨ, ᱞᱟᱜᱽᱬᱮ ᱮᱱᱮᱡ, ᱜᱩᱦᱩᱲ ᱜᱩᱵᱩᱝ᱾ ᱟᱨ ᱛᱮᱦᱮᱧ ᱪᱮᱫ ᱦᱟᱦᱟᱠᱟᱨ ᱡᱩᱜᱽ ᱥᱮᱴᱮᱨᱮᱱᱟ᱾ ᱦᱚᱲ ᱦᱚᱲ ᱵᱟᱝ ᱠᱚ ᱥᱟᱯᱟᱦᱚᱵ ᱠᱟᱱᱟ, ᱛᱟᱯᱟᱢ ᱠᱟᱱᱟ ᱠᱚ᱾ ᱠᱷᱮᱛ ᱵᱟᱹᱫᱽ ᱨᱮ ᱦᱳᱲᱳ ᱦᱮᱲᱮ ᱦᱚᱸ ᱵᱟᱝ ᱦᱩᱭᱩᱜ ᱠᱟᱱᱟ᱾ ᱵᱟᱡᱟᱨ ᱠᱟᱹᱢᱤ ᱦᱚᱲ ᱦᱚᱸ ᱥᱟᱜᱟᱞ ᱥᱟᱜᱟᱞ ᱠᱷᱟᱱ ᱱᱟᱢᱟᱞ ᱵᱮᱜᱚᱨ ᱟᱹᱥᱩᱞᱚᱜ ᱟᱢ ᱪᱤᱠᱟᱹᱛᱮ? ᱥᱟᱫᱽᱨᱤ ᱦᱚᱸ ᱚᱱᱟ ᱫᱚᱥᱟ ᱨᱤᱱ ᱢᱤᱫ ᱠᱩᱲᱤ ᱦᱚᱯᱚᱱ᱾ ᱟᱥᱟᱲ ᱟᱸᱜᱷᱟᱲ ᱱᱟᱢᱟᱞᱮ ᱪᱟᱞᱟᱣᱜᱼᱟ᱾ ᱟᱸᱜᱷᱟᱲ ᱫᱮᱞᱟ ᱫᱮᱞᱤ᱾ ᱠᱷᱮᱛ ᱵᱟᱹᱫᱽ ᱨᱮᱭᱟᱜ ᱦᱳᱲᱳ ᱠᱚ ᱨᱟᱠᱟᱵ ᱟᱠᱟᱫᱟ᱾ ᱤᱱᱟᱹ ᱠᱚ ᱫᱟᱞ ᱵᱟᱲᱟ ᱠᱟᱛᱮ ᱜᱮ ᱡᱮ ᱡᱟᱨ ᱠᱚ ᱯᱚᱴᱚᱢ ᱵᱟᱲᱟ ᱠᱟᱜ ᱠᱟᱱᱟ᱾ ᱱᱟᱢᱟᱞ ᱪᱟᱞᱟᱜ ᱦᱚᱲ ᱠᱚ ᱮᱛᱚᱦᱚᱵ ᱜᱚᱫ ᱟᱠᱟᱱᱟ᱾ ᱤᱱᱟᱹ ᱦᱤᱞᱚᱜ ᱫᱚ ᱠᱩᱭᱞᱟᱹᱯᱟᱞ ᱦᱟᱴ᱾ ᱴᱩᱠᱩᱡ ᱠᱤᱨᱤᱧᱮ ᱥᱮᱱ ᱞᱮᱱ ᱥᱟᱫᱽᱞᱮ᱾ ᱤᱱᱟᱹᱛᱮ ᱱᱟᱢᱟᱞ ᱪᱟᱞᱟᱣ ᱢᱟᱲᱟᱝ ᱦᱳᱲᱳ ᱛᱮᱠᱮ ᱵᱟᱲᱟ ᱞᱟᱹᱜᱤᱫ ᱴᱩᱠᱩᱡ ᱮ ᱠᱤᱨᱤᱧ ᱦᱚᱴᱚ ᱠᱟᱜ ᱠᱟᱱᱟ᱾ ᱠᱩᱞᱦᱤ ᱢᱩᱪᱟᱹᱫ ᱫᱚ ᱵᱟᱹᱴᱤ ᱴᱷᱮᱱ ᱜᱮ ᱫᱷᱩᱱᱩ ᱥᱟᱶ ᱧᱟᱯᱟᱢ᱾ ᱦᱟᱴᱮᱢ ᱥᱮᱱ ᱞᱮᱱᱟ ᱥᱮ ᱪᱮᱛᱟ? ᱦᱮᱸ, ᱵᱟᱝᱠᱷᱟᱱ ᱱᱚᱜᱼᱚᱭ ᱴᱩᱠᱩᱡ ᱤᱧ ᱠᱤᱨᱤᱧ ᱟᱹᱜᱩᱭᱮᱫ᱾ ᱫᱷᱚᱱᱩ ᱢᱚᱴᱟ ᱜᱮ ᱥᱟᱦᱮᱫ ᱠᱟᱛᱮᱭ ᱛᱮᱞᱟ ᱨᱩᱣᱟᱹᱲ ᱠᱮᱫᱟ, ᱚ᱾ ᱡᱟᱹᱱᱤᱡ ᱦᱟᱴ ᱪᱟᱞᱟᱣ ᱠᱟᱛᱷᱟ ᱵᱟᱭ ᱞᱟᱹᱭ ᱟᱫᱮ ᱛᱮ ᱵᱮᱡᱟᱨᱮ ᱵᱩᱡᱷᱟᱹᱣ ᱟᱠᱟᱫᱟ᱾ ᱤᱭᱟᱹ, ᱢᱤᱫᱴᱟᱝ ᱠᱟᱛᱷᱟ᱾ ᱪᱮᱫ ᱠᱟᱛᱷᱟ? ᱫᱟᱨᱟᱭ ᱠᱟᱱ ᱦᱟᱴ ᱦᱤᱞᱳᱜ ᱱᱟᱢᱟᱞ ᱞᱮ ᱪᱟᱞᱟᱜ ᱠᱟᱱᱟ᱾ ᱞᱟᱛᱟᱨ ᱠᱩᱞᱦᱤ ᱢᱟᱠᱩ ᱥᱟᱹᱡᱷᱤ ᱟᱨ ᱪᱮᱛᱟᱱ ᱠᱩᱞᱦᱤ ᱠᱟᱨᱟᱢ ᱰᱟᱹᱨ ᱦᱚᱸ ᱱᱤᱭᱟᱹ ᱫᱷᱟᱣ ᱫᱚᱭ ᱪᱟᱞᱟᱜ ᱠᱟᱱᱟ᱾ ᱟᱨ ᱠᱚᱲᱟ ᱦᱚᱯᱚᱱ ᱫᱚ ᱚᱠᱚᱭ ᱠᱚ? ᱠᱚᱪᱮ ᱟᱡ ᱵᱟᱵᱟ, ᱫᱩᱨᱜᱟᱹ ᱠᱩᱢᱟᱹᱝ, ᱨᱩᱢᱡᱷᱩᱢ ᱛᱟᱠᱚ ᱡᱷᱚᱛᱚᱢ ᱦᱚᱲ᱾ ᱠᱚᱭᱚᱜ ᱛᱷᱤᱨ ᱟᱠᱟᱫ ᱫᱚᱢ? ᱫᱤᱯᱤᱞ ᱟᱠᱟᱫ ᱴᱩᱠᱩᱡ ᱮ ᱫᱚᱦᱚ ᱠᱮᱫᱟ ᱥᱟᱫᱽᱨᱤ᱾ ᱫᱷᱩᱱᱩ ᱥᱩᱨ ᱨᱮᱭ ᱦᱮᱡ ᱮᱱᱟ᱾ ᱫᱷᱩᱱᱩᱣᱟᱜ ᱛᱤ ᱥᱟᱵ ᱠᱮᱫ ᱛᱟᱭᱟ᱾ ᱪᱮᱫ ᱪᱚᱭ ᱢᱮᱱ ᱞᱟᱹᱜᱤᱫᱚᱜ ᱠᱟᱱᱟ, ᱢᱮᱱᱠᱷᱟᱱ ᱵᱟᱭ ᱢᱮᱱ ᱫᱟᱲᱮᱭᱟᱜ ᱠᱟᱱᱟ᱾ ᱢᱮᱫ ᱫᱩᱠᱷᱚᱞ ᱨᱮᱭᱟᱜ ᱜᱟᱞᱥᱟ ᱜᱟᱞᱟᱝ ᱪᱮᱦᱨᱟ ᱧᱮᱞᱛᱮ ᱫᱷᱩᱱᱩ ᱜᱮᱭ ᱮᱛᱚᱦᱚᱵ ᱠᱮᱫᱟ᱾ ᱪᱮᱫ ᱞᱩᱸᱰᱩ ᱞᱩᱸᱰᱩᱢ ᱠᱚᱭᱚᱜ ᱛᱷᱤᱨ ᱟᱠᱟᱫᱟ? ᱞᱟᱹᱭᱟᱢ ᱛᱚ᱾ ᱢᱮᱱᱮᱫᱤᱧ, ᱱᱟᱢᱟᱞᱤᱧ ᱪᱟᱞᱟᱜ ᱠᱟᱱᱟ, ᱚᱱᱟᱜᱤᱧ ᱞᱟᱹᱭ ᱦᱚᱴᱚᱣᱟᱢ ᱠᱟᱱᱟ᱾ ᱚᱱᱟ ᱢᱟᱧ ᱟᱸᱡᱚᱢ ᱠᱮᱫᱟ, ᱤᱱᱟᱹ ᱠᱟᱛᱷᱟ ᱜᱮ ᱫᱚᱦᱲᱟᱢ ᱞᱟᱹᱭᱮᱫ ᱫᱚ᱾ ᱨᱟᱹᱜᱤᱜ ᱠᱟᱱᱟᱢ? ᱢᱚᱴᱮᱭ ᱵᱟᱝ᱾ ᱛᱟᱦᱚᱞᱮ ᱪᱮᱫᱟᱜ ᱚᱱᱠᱟ ᱫᱚᱢ ᱢᱮᱱᱮᱫᱟ? ᱤᱱᱟᱹ ᱢᱮᱱ ᱥᱟᱶᱛᱮ ᱢᱤᱫᱴᱟᱝ ᱛᱩᱭᱩ ᱟᱹᱠᱤᱱ ᱥᱩᱨ ᱛᱮᱭ ᱫᱟᱹᱲ ᱯᱟᱨᱚᱢᱮᱱᱟ᱾ ᱵᱟᱱᱟ ᱦᱚᱲ ᱠᱤᱱ ᱫᱷᱟᱫᱚᱥ ᱮᱱᱟ᱾ ᱵᱚᱛᱚᱨ ᱛᱮ ᱦᱟᱹᱨᱩᱵ ᱡᱮᱞᱮᱫ ᱜᱚᱫ ᱮᱱᱟ ᱠᱤᱱ᱾ ᱢᱤᱫ ᱰᱚᱸᱰᱮᱠ ᱛᱟᱭᱚᱢ ᱚᱲᱟᱜ ᱢᱚᱦᱰᱟ ᱠᱤᱱ ᱨᱟᱠᱟᱵ ᱮᱱᱟ᱾ ᱱᱟᱢᱟᱞ ᱪᱟᱞᱟᱜ ᱦᱤᱞᱚᱜ ᱥᱤᱢ ᱨᱟᱜ ᱛᱮ ᱟᱯᱟᱱ ᱟᱹᱯᱤᱱ ᱥᱟᱯᱟᱵ ᱟᱛᱮ ᱡᱮ ᱡᱟᱨ ᱠᱚ ᱩᱰᱩᱠᱚᱜ ᱠᱟᱱᱟ᱾ ᱛᱟᱲᱟᱢ ᱟᱠᱟᱫᱟᱠᱚ ᱜᱚᱭᱚᱨ ᱜᱚᱭᱚᱨ᱾ ᱥᱟᱫᱽᱨᱤ ᱜᱷᱟᱱᱮ ᱢᱟᱲᱟᱝ ᱥᱮᱫ ᱠᱚᱭᱚᱜᱟᱭ, ᱜᱷᱟᱱᱮ ᱛᱟᱭᱚᱢ ᱥᱮᱫ᱾ ᱫᱷᱚᱱᱩ ᱫᱚ ᱵᱟᱲᱜᱮ ᱫᱩᱣᱟᱹᱨ ᱨᱮ ᱛᱤᱸᱜᱩ ᱠᱟᱛᱮ ᱠᱚᱭᱚᱜ ᱟᱠᱟᱫᱟᱭ ᱥᱟᱫᱽᱨᱮ ᱛᱟᱠᱚᱣᱟᱜ ᱛᱟᱲᱟᱢ ᱰᱟᱦᱟᱨ ᱥᱮᱫ᱾ ᱧᱮᱞᱮᱫ ᱠᱚᱣᱟᱭ ᱟᱛᱳ ᱨᱮᱱ ᱟᱭᱢᱟ ᱦᱚᱲ ᱜᱮᱠᱚ ᱪᱟᱞᱟᱜ ᱠᱟᱱᱟ᱾ ᱨᱟᱜᱽᱫᱟ, ᱢᱚᱱᱥᱩᱠ, ᱡᱟᱹᱴᱩ, ᱨᱩᱫᱽᱢᱩ ᱮᱢᱟᱱ᱾ ᱩᱭᱦᱟᱹᱨ ᱨᱟᱠᱟᱵ ᱩᱭᱦᱟᱹᱨ ᱟᱬᱜᱚᱭᱮᱫᱟᱭ, ᱨᱮᱸᱜᱮᱡ ᱫᱚ ᱚᱠᱚᱭᱟᱜ ᱠᱟᱛᱷᱟ ᱜᱮ ᱵᱟᱭ ᱟᱸᱡᱚᱢᱟ᱾ ᱮᱢᱚᱱ ᱪᱮᱫ ᱡᱟᱹᱛ, ᱯᱟᱹᱨᱤᱥ, ᱫᱷᱚᱨᱚᱢ ᱦᱚᱸ ᱟᱫᱚᱢ ᱡᱚᱠᱷᱚᱱ ᱫᱚ ᱫᱮᱭᱟ ᱜᱚᱫᱚᱜᱼᱟ᱾ ᱫᱷᱩᱱᱩ ᱦᱚᱸᱛᱚ ᱨᱮᱸᱜᱮᱡ ᱦᱚᱲ, ᱟᱡ ᱦᱚᱸᱛᱚᱭ ᱪᱟᱞᱟᱣ ᱫᱟᱲᱮ ᱠᱮᱭᱟ, ᱢᱮᱱᱠᱷᱟᱱ ᱵᱟᱝ᱾ ᱡᱤᱫᱮ ᱥᱟᱵ ᱟᱠᱟᱫᱟ᱾ ᱨᱮᱸᱜᱮᱡ ᱠᱟᱱ ᱛᱮᱛᱟᱝ ᱠᱟᱱ ᱡᱟᱱᱟᱢ ᱟᱛᱳ ᱠᱷᱚᱱ ᱚᱠᱟ ᱦᱚᱸ ᱵᱟᱭ ᱩᱰᱩᱠᱚᱜᱼᱟ᱾ ᱡᱟ ᱩᱰᱟᱹᱝ ᱠᱷᱮᱛ ᱵᱟᱹᱫᱽ ᱢᱮᱱᱟᱜᱼᱟ, ᱱᱚᱣᱟ ᱠᱚᱨᱮ ᱜᱮ ᱱᱟᱦᱟᱜ ᱫᱤᱱ ᱨᱮᱭᱟᱜ ᱱᱟᱱᱟ ᱦᱩᱱᱟᱹᱨ ᱦᱚᱨᱟᱛᱮ ᱦᱳᱲᱳ ᱟᱨᱡᱟᱣ ᱨᱮᱭᱟᱜ ᱮ ᱠᱩᱨᱩᱢᱩᱴᱩᱭᱟ᱾ ᱥᱟᱱᱟᱢ ᱦᱚᱲ ᱡᱩᱫᱤ ᱟᱛᱳ ᱠᱚ ᱫᱟᱹᱲ ᱵᱟᱹᱜᱤ ᱦᱚᱴᱚᱣᱟᱜᱼᱟ, ᱛᱟᱦᱚᱞᱮ ᱩᱢᱤᱱ ᱫᱤᱱ ᱨᱮᱱᱟᱜ ᱨᱤᱞᱟᱹᱢᱟᱞᱟ ᱰᱟᱹᱰᱤ ᱜᱷᱩᱴᱩ ᱟᱛᱳ ᱫᱚ ᱛᱟᱦᱮᱱᱟ? ᱦᱟᱥᱟ ᱫᱷᱩᱲᱤ ᱥᱟᱶ ᱵᱟᱝ ᱢᱚᱦᱚᱨ ᱢᱮᱴᱟᱜᱼᱟ ᱛᱚ? ᱡᱟᱦᱟᱸᱭ ᱱᱟᱢᱟᱞ ᱠᱚ ᱪᱟᱞᱟᱣ ᱟᱠᱟᱱᱟ, ᱩᱱᱠᱩ ᱟᱨᱦᱚᱸ ᱠᱚ ᱨᱩᱣᱟᱹᱲ ᱦᱤᱡᱩᱜᱼᱟ ᱛᱚ? ᱥᱮ ᱯᱟᱞᱮᱱ ᱚᱱᱛᱮ ᱨᱮᱜᱮ ᱠᱚ ᱵᱟᱥᱤᱱᱫᱚᱜᱼᱟ? ᱱᱚᱝᱠᱟ ᱟᱭᱢᱟ ᱞᱮᱠᱟ ᱜᱩᱱᱤ ᱵᱷᱟᱹᱵᱤ ᱛᱟᱞᱟ ᱛᱮᱜᱮ ᱫᱷᱩᱱᱩ ᱫᱚ ᱚᱲᱟᱜ ᱮ ᱨᱩᱣᱟᱹᱲ ᱵᱚᱞᱚᱭᱮᱱᱟ᱾ ᱡᱚᱦᱟᱨ᱾ ᱱᱚᱣᱟ ᱦᱩᱰᱤᱧ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱡᱩᱫᱤ ᱟᱯᱮ ᱠᱩᱥᱤᱭᱟᱜ ᱠᱟᱱᱟ ᱯᱮ, ᱛᱟᱦᱚᱞᱮ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱟᱨ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱚᱦᱟᱨ᱾